ᱪᱤᱠᱟᱹᱭᱮᱱᱟ ᱯᱚᱨᱟᱱᱤ? ᱤᱧ ᱫᱚ ᱵᱟᱹᱧ ᱪᱟᱞᱟᱜᱼᱟ ᱟᱢ ᱥᱟᱞᱟᱜ ᱫᱚ᱾ ᱵᱟᱢ ᱥᱮᱱᱚᱜᱼᱟ? ᱵᱟᱝᱟ᱾ ᱢᱮᱱᱠᱷᱟᱱ ᱪᱮᱫ ᱠᱷᱟᱹᱛᱤᱨ? ᱪᱮᱫᱟᱜ ᱮᱢ ᱨᱟᱜᱮᱜᱼᱟ ᱯᱚᱨᱟᱱᱤ, ᱞᱟᱹᱭ ᱥᱚᱫᱚᱨᱟᱹᱧ ᱢᱮ᱾ ᱩᱭᱦᱟᱹᱨ ᱦᱤᱡᱩᱜ ᱠᱟᱱᱟ ᱤᱧ ᱵᱟᱵᱟᱣᱟᱜ ᱠᱟᱛᱷᱟ ᱜᱮ᱾ ᱩᱭᱦᱟᱹᱨ ᱦᱤᱡᱩᱜ ᱠᱟᱱᱟ? ᱜᱤᱫᱽᱨᱟᱹ ᱠᱷᱚᱱ ᱵᱮᱠᱮᱞ ᱵᱮᱠᱮᱞ ᱠᱷᱚᱱᱮ ᱦᱟᱨᱟ ᱵᱩᱨᱩ ᱠᱤᱫᱤᱧ ᱫᱚ, ᱩᱱᱟᱹᱜ ᱢᱟᱨᱟᱝ ᱮ ᱦᱟᱨᱟ ᱠᱤᱫᱤᱧᱟ᱾ ᱱᱤᱛᱚᱜ ᱟᱡᱟᱜ ᱠᱟᱛᱷᱟ ᱵᱟᱝ ᱟᱸᱡᱚᱢ ᱠᱟᱛᱮ ᱤᱧ ᱫᱚ ᱟᱢ ᱥᱟᱞᱟᱜ ᱤᱧ ᱧᱤᱨᱚᱜ ᱠᱟᱱᱟ᱾ ᱱᱚᱣᱟ ᱫᱚ ᱚᱠᱟ ᱞᱮᱠᱟᱱ ᱠᱟᱛᱷᱟ, ᱞᱟᱹᱭ ᱢᱮᱥᱮ? ᱥᱟᱹᱨᱤᱜᱮ, ᱥᱟᱹᱨᱤᱜᱮ ᱟᱹᱰᱤ ᱫᱩᱠ ᱠᱟᱛᱷᱟᱢ ᱞᱟᱹᱭ ᱠᱮᱜᱼᱟ, ᱯᱟᱹᱛᱭᱟᱹᱜ ᱠᱟᱹᱱᱟᱹᱧ, ᱢᱮᱱᱠᱷᱟᱱ ᱛᱮᱦᱮᱧ ᱫᱚ ᱟᱞᱟᱝ ᱫᱚᱞᱟᱝ ᱟᱺᱜᱤᱨᱚᱜ ᱠᱟᱱᱟ᱾ ᱚᱱᱟ ᱠᱟᱛᱷᱟ ᱜᱮᱛᱚ, ᱤᱧ ᱫᱚ ᱵᱟᱹᱧ ᱟᱺᱜᱤᱨ ᱫᱟᱲᱮᱭᱟᱜᱼᱟ ᱟᱢ ᱥᱟᱞᱟᱜ ᱫᱚ᱾ ᱦᱮᱸ? ᱤᱧ ᱫᱚ ᱤᱧ ᱵᱟᱵᱟ ᱴᱷᱮᱱ ᱜᱤᱧ ᱪᱟᱞᱟᱜᱼᱟ᱾ ᱟᱢ ᱵᱟᱵᱟ ᱴᱷᱮᱱ ᱜᱮᱢ ᱨᱩᱣᱟᱹᱲᱟ? ᱵᱟᱢ ᱟᱺᱜᱤᱨᱚᱜᱼᱟ? ᱵᱟᱹᱧ ᱟᱺᱜᱤᱨᱚᱜᱼᱟ᱾ ᱟᱞᱮ ᱚᱲᱟᱜ ᱛᱮ ᱵᱟᱞᱟᱝ ᱥᱮᱱᱚᱜᱼᱟ? ᱵᱟᱝᱟ, ᱡᱩᱫᱤ ᱟᱢ ᱠᱟᱛᱷᱟ ᱜᱚᱴᱟᱣ ᱠᱟᱛᱮ ᱟᱢ ᱟᱭᱳ ᱛᱟᱱᱟᱜ ᱮᱢ ᱵᱷᱮᱡᱟᱭᱟ, ᱛᱚᱵᱮ ᱫᱚ ᱜᱟᱱᱚᱜᱼᱟ᱾ ᱮ ᱵᱟᱯᱨᱮ, ᱥᱩᱞᱩᱠ ᱥᱟᱹᱜᱟᱹᱭ ᱫᱚ ᱵᱟᱞᱟᱝ ᱡᱚᱲᱟᱣᱟ ᱟᱫᱚ? ᱡᱚᱲᱟᱣ ᱜᱮᱭᱟᱞᱟᱝ, ᱚᱱᱟ ᱫᱚ ᱯᱚᱨᱮᱛᱮ, ᱢᱮᱱᱠᱷᱟᱱ ᱱᱤᱛᱚᱜ ᱫᱚ ᱵᱟᱹᱧ ᱪᱟᱞᱟᱣ ᱫᱟᱲᱮᱭᱟᱜᱼᱟ ᱤᱧ ᱫᱚ ᱟᱢ ᱥᱟᱞᱟᱜ᱾ ᱛᱮᱦᱮᱧ ᱠᱷᱚᱡ ᱫᱚ ᱟᱫᱚ ᱵᱟᱞᱟᱝ ᱥᱚᱝᱥᱟᱨ ᱫᱟᱲᱮᱭᱟᱜᱼᱟ? ᱵᱟᱝᱟ᱾ ᱦᱮᱸ? ᱚᱦᱚᱸ᱾ ᱤᱧ ᱵᱟᱵᱟᱣᱟᱜ ᱠᱟᱛᱷᱟ ᱜᱮ ᱩᱭᱦᱟᱹᱨ ᱦᱤᱡᱩᱜ ᱠᱟᱱᱟ ᱫᱟᱹᱲᱮᱫ ᱯᱤᱪᱷᱤ ᱜᱮ᱾ ᱡᱟᱞᱟ ᱠᱤᱫᱤᱧᱟᱢ ᱜᱟᱛᱮ ᱨᱮ, ᱢᱮᱫ ᱫᱟᱜ ᱟᱛᱮᱢ ᱱᱮᱰᱟ ᱦᱟᱹᱫᱤᱧ ᱥᱟᱺᱜᱤᱧ ᱯᱮᱲᱟ ᱨᱮ᱾ ᱡᱟᱹᱨᱤ ᱠᱤᱫᱤᱧᱟᱢ ᱡᱩᱨᱤ ᱨᱮ, ᱫᱩᱞᱟᱹᱲ ᱨᱮᱫᱚᱢ ᱠᱤᱨᱟᱹ ᱦᱟᱹᱫᱤᱧ ᱱᱚᱝᱠᱟᱱ ᱵᱮᱲᱟ ᱨᱮ᱾ ᱤᱧ ᱫᱩᱧ ᱥᱮᱴᱮᱨᱚᱜ ᱠᱟᱱ ᱜᱟᱛᱮ ᱨᱮ᱾ ᱟᱯᱮ ᱵᱩᱨᱩ ᱫᱤᱥᱚᱢ ᱯᱟᱞᱮ ᱫᱮᱞᱟ ᱦᱟᱹᱧ ᱠᱟᱱᱟ, ᱫᱩᱞᱟᱹᱲ ᱦᱚᱵᱚᱨ ᱠᱟᱛᱮ ᱞᱟᱹᱜᱤᱧ ᱥᱮᱴᱮᱨᱚᱜ ᱠᱟᱱᱟ᱾ ᱟᱯᱮ ᱵᱩᱨᱩ ᱫᱤᱥᱚᱢ ᱯᱟᱞᱮ ᱫᱮᱞᱟ ᱦᱟᱹᱧ ᱠᱟᱱᱟ, ᱫᱩᱞᱟᱹᱲ ᱦᱚᱵᱚᱨ ᱠᱟᱛᱮ ᱞᱟᱹᱜᱤᱧ ᱥᱮᱴᱮᱨᱚᱜ ᱠᱟᱱᱟ᱾ ᱟᱨᱮ ᱪᱚᱴ ᱪᱟᱸᱫᱚ, ᱮ ᱵᱟᱹᱵᱩ ᱵᱮᱴᱟ, ᱛᱤ ᱪᱤᱠᱟᱹᱭᱮᱱᱟ ᱵᱟ, ᱪᱤᱠᱟᱹᱭᱮᱱᱟ? ᱮᱭᱳ, ᱟᱸᱡᱚᱢ ᱢᱮ᱾ ᱦᱮᱸ᱾ ᱟᱸᱡᱚᱢ ᱢᱮ, ᱟᱸᱡᱚᱢ ᱢᱮ᱾ ᱮ ᱵᱟ, ᱮ ᱵᱟᱢ ᱪᱤᱠᱟᱹᱭᱮᱱᱟ ᱵᱟ? ᱮ ᱵᱟ, ᱨᱚᱲ ᱛᱤᱧ ᱢᱮ ᱵᱟ᱾ ᱤᱧ ᱫᱚ ᱟᱫᱚ ᱵᱟᱹᱧ ᱵᱟᱧᱪᱟᱜ᱾ ᱵᱟ, ᱵᱟᱢ ᱵᱟᱧᱪᱟᱜ? ᱵᱟᱝ᱾ ᱢᱮᱱᱫᱚ ᱪᱮᱫ ᱪᱤᱠᱟᱹ ᱟᱠᱟᱱᱟ ᱵᱟ, ᱞᱟᱹᱭᱟᱹᱧ ᱢᱮ ᱵᱟ᱾ ᱞᱟᱹᱭ ᱦᱮᱸ᱾ ᱦᱮᱸ᱾ ᱢᱤᱫᱴᱟᱝ ᱠᱩᱲᱤ ᱦᱮᱸ᱾ ᱟᱹᱰᱤ ᱡᱳᱨᱤᱧ ᱠᱩᱥᱤᱭᱟᱭ ᱠᱟᱱ ᱛᱟᱦᱮᱸᱫ᱾ ᱟᱪᱪᱷᱟ, ᱟᱪᱪᱷᱟ᱾ ᱟᱫᱚᱞᱤᱧ ᱟᱺᱜᱤᱨᱚᱜ ᱠᱟᱱ ᱛᱟᱦᱮᱸᱫᱼᱟ᱾ ᱦᱮᱸ ᱵᱟ, ᱱᱩᱱᱟᱹᱜ ᱢᱟᱨᱟᱝ ᱠᱟᱛᱷᱟ᱾ ᱟᱫᱚ ᱟᱛᱨᱟ ᱦᱚᱨ ᱠᱷᱚᱱᱮ ᱢᱟᱱᱟ ᱠᱤᱫᱤᱧᱟᱭ᱾ ᱦᱮᱸ? ᱟᱫᱚ ᱠᱤᱢᱤᱱᱤᱧ ᱵᱟᱭ ᱦᱮᱡ ᱞᱮᱱᱟ ᱚᱲᱟᱜ? ᱟᱫᱚ ᱨᱩᱣᱟᱹᱲ ᱮᱱᱟᱭ᱾ ᱯᱚᱨᱟᱭᱱᱤ ᱛᱟᱭ ᱧᱩᱛᱩᱢ, ᱦᱮᱸ᱾ ᱯᱚᱨᱟᱭᱱᱤ, ᱟᱪᱪᱷᱟ᱾ ᱟᱫᱚ ᱚᱠᱟ ᱨᱮ ᱛᱟᱠᱚ ᱚᱲᱟᱜ ᱵᱟ? ᱩᱱᱠᱩ ᱫᱚ ᱢᱩᱨᱩᱰᱰᱤᱦᱤ ᱵᱟᱞᱟ ᱠᱟᱱᱟ ᱠᱚ᱾ ᱟᱪᱪᱷᱟ᱾ ᱟᱫᱚ ᱤᱧ ᱫᱚ ᱚᱱᱟ ᱠᱟᱹᱦᱤᱥ ᱛᱮ ᱵᱤᱥᱤᱧ ᱧᱩ ᱠᱟᱜᱼᱟ᱾ ᱮ ᱵᱟ, ᱵᱤᱥᱮᱢ ᱧᱩ ᱠᱟᱜᱼᱟ? ᱦᱳᱭ, ᱚᱱᱮ ᱡᱮ ᱥᱟᱛᱮ ᱨᱮ ᱛᱟᱦᱮᱸ ᱠᱟᱱ ᱫᱚ, ᱚᱱᱟ ᱵᱤᱥ ᱵᱳᱛᱚᱞ ᱨᱮ ᱡᱟᱦᱟᱸ ᱛᱤᱱᱟᱹᱜ ᱵᱤᱥ ᱛᱟᱦᱮᱸᱜᱼᱟ, ᱡᱷᱚᱛᱚᱧ ᱧᱩ ᱪᱟᱵᱟ ᱠᱮᱫᱟ᱾ ᱵᱤᱥ ᱵᱳᱛᱚᱞ? ᱦᱳᱭ᱾ ᱮ ᱵᱟᱹᱵᱩ, ᱵᱤᱥ ᱵᱳᱛᱚᱞ? ᱦᱳᱭ, ᱚᱱᱮ ᱡᱮ ᱥᱟᱛᱮ ᱥᱤᱫᱮ ᱨᱮ᱾ ᱚᱱᱮ ᱡᱮ ᱠᱩᱰᱟᱹᱢ ᱫᱟᱨᱮ ᱥᱟᱛᱮ ᱨᱮ ᱵᱟ? ᱦᱳᱭ, ᱦᱳᱭ, ᱦᱳᱭ᱾ ᱮ ᱵᱟ᱾ ᱚᱱᱟ ᱛᱮᱜᱮ ᱠᱚᱲᱟᱢ ᱠᱚ ᱤᱧ ᱢᱟ, ᱦᱮᱸ᱾ ᱚᱱᱟ ᱢᱟ ᱡᱚᱞᱤᱧ ᱫᱚᱦᱚ ᱞᱮᱫ᱾ ᱟᱢ ᱫᱚ ᱚᱱᱟᱢ ᱧᱩ ᱟᱠᱟᱫ᱾ ᱤᱧᱟᱹᱜ ᱦᱚᱲᱢᱚ ᱠᱟᱹᱴᱤᱡ ᱵᱮᱥ ᱵᱟᱹᱱᱩᱜᱼᱟ ᱵᱟᱹᱵᱩ᱾ ᱟᱪᱪᱷᱟ᱾ ᱚᱱᱟᱛᱮ ᱩᱱᱤ, ᱪᱚᱭᱛᱟ ᱦᱟᱲᱟᱢ᱾ ᱦᱳᱭ, ᱩᱱᱤ ᱪᱚᱭᱛᱟ ᱦᱟᱲᱟᱢ ᱴᱷᱮᱱᱤᱧ ᱪᱟᱞᱟᱣ ᱞᱮᱱᱟ ᱡᱚᱞ ᱧᱮᱞ ᱠᱷᱟᱹᱛᱤᱨ᱾ ᱟᱫᱚ ᱢᱤᱛᱟᱹᱧ ᱠᱟᱱᱟ, "ᱡᱚᱞ ᱫᱚᱦᱚᱭ ᱵᱤᱱ, ᱟᱪᱪᱷᱟ᱾ ᱟᱨ ᱜᱟᱯᱟ ᱥᱮᱛᱟᱜ ᱤᱧ ᱧᱮᱞ ᱛᱟᱹᱵᱤᱱᱟ᱾" ᱢᱮᱱᱫᱚ ᱚᱱᱟ ᱵᱤᱥ ᱵᱳᱛᱚᱞ ᱫᱚᱢ ᱥᱟᱯᱷᱟ ᱠᱮᱜᱼᱟ? ᱦᱳᱭ, ᱥᱟᱯᱷᱟ ᱯᱷᱟᱨᱪᱟ ᱠᱟᱛᱮ ᱡᱚᱞᱤᱧ ᱫᱚᱦᱚ ᱞᱮᱜᱼᱟ ᱵᱟ, ᱛᱮᱦᱮᱧᱤᱧ ᱤᱫᱤ ᱠᱮᱭᱟ ᱦᱩᱱᱟᱹᱝ᱾ ᱤᱧ ᱫᱚ ᱡᱚᱞᱮᱢ ᱧᱩ ᱦᱚᱪᱚ ᱠᱤᱧᱟ᱾ ᱤᱧ ᱫᱚᱧ ᱞᱟᱹᱭᱮᱜᱼᱟ ᱡᱮ ᱵᱤᱥᱤᱧ ᱧᱩ ᱠᱟᱜᱼᱟ᱾ ᱢᱟᱥᱮ, ᱢᱟᱥᱮ, ᱯᱩᱭᱥᱟᱹ ᱦᱚᱸ ᱵᱟᱹᱱᱩᱜ ᱛᱟᱢᱟ, ᱚᱠᱟ ᱠᱷᱚᱱ ᱵᱤᱥ ᱵᱳᱛᱚᱞ ᱟᱹᱜᱩ ᱠᱟᱛᱮᱢ ᱧᱩᱭᱟ? ᱢᱮᱱᱫᱚ ᱡᱚᱞᱮᱢ ᱧᱩ ᱠᱟᱜᱼᱟ᱾ ᱪᱟᱞᱟᱜ ᱢᱮ, ᱪᱟᱞᱟᱜ ᱢᱮ᱾ ᱡᱟᱦᱟᱱᱟᱜ ᱜᱮᱢ ᱪᱤᱠᱟᱹ ᱠᱮᱫ, ᱢᱩᱨᱩᱫ ᱜᱷᱩᱴᱩ ᱪᱟᱞᱟᱜ ᱛᱮ ᱩᱱᱤ ᱡᱟᱦᱟᱸᱭ ᱠᱩᱲᱤ ᱠᱟᱛᱷᱟᱧ ᱞᱟᱹᱭ ᱠᱮᱜᱼᱟ, ᱟᱪᱪᱷᱟ᱾ ᱩᱱᱤ ᱡᱟᱦᱟᱸ ᱞᱮᱠᱟᱨᱮ ᱵᱮᱵᱚᱥᱛᱷᱟᱹᱧ ᱢᱮ᱾ ᱯᱟᱱᱛᱮ ᱧᱟᱢᱤᱧ᱾ ᱯᱟᱱᱛᱮ ᱧᱟᱢ ᱠᱟᱛᱮ ᱚᱲᱟᱜ ᱛᱮ ᱵᱟᱹᱦᱩ ᱠᱟᱛᱮ ᱟᱹᱜᱩ ᱦᱩᱭᱩᱜᱼᱟ᱾ ᱤᱧ ᱫᱚᱧ ᱦᱩᱛᱩᱢ ᱯᱷᱟᱨᱪᱟ ᱞᱮᱱ ᱜᱮ᱾ ᱟᱪᱪᱷᱟ, ᱴᱷᱤᱠ ᱜᱮᱭᱟ ᱵᱟᱵᱟ, ᱴᱷᱤᱠ ᱜᱮᱭᱟ᱾ ᱟᱢ ᱡᱟᱦᱟᱱᱟᱜ ᱮᱢ ᱞᱟᱹᱭᱟ ᱚᱱᱟᱜᱤᱧ ᱠᱟᱹᱢᱤᱭᱟ᱾ ᱪᱟᱞᱟᱣ ᱞᱮᱱ ᱜᱤᱧ ᱤᱧ ᱢᱩᱨᱩᱫ ᱜᱷᱩᱴᱩ᱾ ᱦᱮ ᱵᱟᱯ ᱨᱮ, ᱵᱟᱯ ᱨᱮ, ᱪᱮᱫ ᱤᱧ ᱪᱤᱠᱟᱹ ᱠᱮᱜᱼᱟ ᱱᱚᱣᱟ ᱫᱚ ᱠᱩᱲᱤ ᱠᱷᱟᱹᱛᱤᱨ? ᱢᱩᱪᱟᱹᱫ ᱨᱮ ᱡᱚᱞ ᱫᱟᱜ ᱦᱚᱸᱧ ᱧᱩ ᱠᱮᱜᱼᱟ᱾ ᱚᱱᱟ ᱠᱷᱟᱹᱛᱤᱨ ᱤᱧ ᱫᱚ ᱜᱚᱡ ᱜᱮ ᱵᱟᱹᱧ ᱜᱩᱡᱩᱜ ᱠᱟᱱᱟ᱾ ᱛᱟᱞᱟ ᱜᱷᱚᱱᱴᱟ ᱦᱩᱭᱱᱟ, ᱠᱷᱟᱹᱞᱤ ᱯᱷᱟᱸᱫᱟ ᱵᱟᱲᱟᱭ ᱤᱧ᱾ ᱫᱷᱟᱹᱴ, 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 ᱵᱟᱝ ᱜᱟᱱ ᱟᱠᱟᱱᱟ᱾ ᱟᱪᱪᱷᱟ, ᱟᱸᱡᱚᱢ ᱵᱤᱱ ᱥᱮ᱾ ᱦᱮᱸ, ᱦᱮᱸ, ᱞᱟᱹᱭ ᱵᱤᱱ, ᱞᱟᱹᱭ ᱵᱤᱱ᱾ ᱱᱚᱣᱟ ᱚᱲᱟᱜ ᱜᱮ ᱢᱩᱨᱩᱫ ᱜᱷᱩᱴᱩ ᱴᱤᱯᱞᱟᱹ ᱦᱟᱲᱟᱢ ᱛᱟᱠᱚ ᱚᱲᱟᱜ ᱫᱚ᱾ ᱮ ᱵᱟᱯ ᱨᱮ, ᱤᱧ ᱴᱷᱮᱱ ᱜᱮ ᱦᱮᱡ ᱟᱠᱟᱱᱟ᱾ ᱦᱳᱭ, ᱦᱳᱭ, ᱦᱳᱭ᱾ ᱱᱚᱣᱟ ᱜᱮ᱾ ᱦᱳᱭ, ᱟᱨ ᱟᱹᱞᱤᱧ ᱜᱮ ᱴᱤᱯᱞᱩ ᱦᱟᱲᱟᱢ ᱫᱚ᱾ ᱟᱪᱪᱷᱟ᱾ ᱛᱚᱵᱮ ᱢᱟ ᱴᱷᱤᱠ ᱡᱟᱭᱜᱟ ᱜᱮᱞᱤᱧ ᱦᱮᱡ ᱟᱠᱟᱱᱟ᱾ ᱱᱟᱯᱟᱭ, ᱱᱟᱯᱟᱭ᱾ ᱫᱮᱞᱟ, ᱚᱲᱟᱜ ᱥᱮᱫ ᱨᱮ, ᱦᱮᱸ, ᱯᱟᱨᱠᱚᱢ ᱨᱮ ᱫᱩᱲᱩᱵ ᱠᱟᱛᱮ ᱨᱚᱯᱚᱲ ᱵᱟᱲᱟ ᱦᱩᱭᱩᱜᱼᱟ᱾ ᱟᱪᱪᱷᱟ, ᱴᱷᱤᱠ ᱜᱮᱭᱟ, ᱪᱚᱞᱚ, ᱫᱮᱞᱟ ᱪᱚᱞᱚ, ᱛᱚᱵᱮ᱾ ᱪᱚᱞᱚ, ᱪᱚᱞᱚ᱾ ᱟᱹᱵᱤᱱ ᱜᱮ ᱦᱳᱭ, ᱢᱟᱲᱟᱝ ᱫᱮᱞᱟ, ᱵᱤᱱ᱾ ᱫᱮᱞᱟ, ᱫᱮᱞᱟ, ᱫᱮᱞᱟ᱾ ᱟᱹᱰᱤ ᱱᱟᱯᱟᱭᱮᱱᱟ, ᱟᱹᱞᱤᱧ ᱴᱷᱮᱡ ᱵᱤᱱ ᱥᱮᱴᱮᱨ ᱟᱠᱟᱱᱟ᱾ ᱴᱷᱤᱠ ᱜᱮᱭᱟ, ᱦᱮᱸ, ᱵᱤᱴᱤ ᱛᱟᱹᱞᱤᱧ ᱢᱮᱱᱟᱭᱟ, ᱩᱱᱤ ᱞᱚᱴᱟ ᱫᱟᱜ ᱚᱰᱚᱠ ᱤᱧ ᱞᱟᱹᱭᱟᱭ ᱜᱮ, ᱦᱳᱭ᱾ ᱟᱪᱪᱷᱟ, ᱟᱪᱪᱷᱟ, ᱢᱟ ᱛᱚᱵᱮ ᱞᱚᱜᱚᱱ ᱜᱚ᱾ ᱮ ᱵᱤᱴᱤ ᱯᱚᱨᱟᱱᱤ, ᱮ ᱵᱤᱴᱤ ᱯᱚᱨᱟᱱᱤ, ᱫᱮᱥᱮ ᱫᱮᱥᱮ ᱯᱮᱲᱟ ᱦᱚᱲ ᱠᱚᱠᱚ ᱦᱮᱡ ᱟᱠᱟᱱᱟ, ᱫᱟᱜ ᱠᱟᱹᱴᱤᱡ ᱚᱰᱚᱠ ᱟᱠᱚ ᱢᱮ᱾ ᱦᱤᱡᱩᱜ ᱠᱟᱱᱟᱭ, ᱦᱤᱡᱩᱜ ᱠᱟᱱᱟᱭ᱾ ᱟᱪᱪᱷᱟ᱾ ᱟᱹᱰᱤ ᱪᱚᱨᱚᱠ ᱠᱩᱲᱤ ᱜᱤᱫᱽᱨᱟᱹ᱾ ᱦᱮᱸ, ᱟᱪᱪᱷᱟ᱾ ᱦᱟᱹᱱᱤ, ᱦᱟᱹᱱᱤ ᱦᱤᱡᱩᱜ ᱠᱟᱱᱟᱭ, ᱦᱤᱡᱩᱜ ᱠᱟᱱᱟᱭ᱾ ᱟᱪᱪᱷᱟ, ᱟᱪᱪᱷᱟ, ᱱᱩᱭ ᱜᱮ ᱛᱟᱵᱤᱱ ᱦᱚᱯᱚᱱ ᱮᱨᱟ ᱫᱚ? ᱦᱳᱭ, ᱦᱳᱭ, ᱱᱩᱭ ᱜᱮ, ᱱᱩᱭ ᱜᱮ᱾ ᱱᱟᱯᱟᱭ ᱪᱚᱨᱚᱠ ᱠᱩᱲᱤ ᱜᱤᱫᱽᱨᱟᱹ ᱫᱚ᱾ ᱟᱹᱰᱤ ᱡᱚᱛᱚᱱ ᱛᱮᱞᱤᱧ ᱦᱟᱨᱟ ᱠᱟᱫᱮᱭᱟ᱾ ᱛᱚᱵᱮ ᱱᱩᱭ ᱴᱷᱮᱱ ᱠᱷᱚᱱᱟᱜ ᱜᱮ ᱠᱟᱛᱷᱟ ᱫᱚᱧ ᱢᱟᱲᱟᱝ ᱜᱚᱫᱟ᱾ ᱱᱩᱭ ᱴᱷᱮᱱ ᱠᱷᱚᱱ? ᱦᱳᱭ᱾ ᱪᱮᱫ ᱠᱟᱛᱷᱟ ᱢᱟᱥᱮ? ᱟᱹᱵᱤᱱᱤᱡ ᱦᱚᱯᱚᱱ ᱮᱨᱟ ᱟᱨ ᱟᱹᱞᱤᱧᱤᱡ ᱦᱚᱯᱚᱱ᱾ ᱟᱪᱪᱷᱟ᱾ ᱫᱩᱞᱟᱹᱲ ᱟᱠᱟᱜᱼᱟ ᱠᱤᱱ᱾ ᱮ ᱵᱟᱯᱨᱮ, ᱱᱚᱝᱠᱟ ᱚᱱᱟ ᱠᱟᱛᱷᱟ ᱜᱮ ᱜᱚᱴᱟ ᱠᱷᱟᱹᱛᱤᱨᱤᱧ ᱦᱮᱡ ᱟᱠᱟᱱᱟ᱾ ᱟᱫᱚ ᱟᱹᱵᱤᱱ ᱵᱤᱱ ᱠᱩᱥᱤ ᱠᱷᱟᱱ ᱤᱧ ᱦᱚᱧ ᱠᱩᱥᱤ ᱠᱚᱜᱼᱟ ᱦᱩᱱᱟᱹᱝ᱾ ᱟᱫᱚ ᱠᱩᱥᱤ ᱠᱩᱥᱤ ᱢᱟ ᱯᱩᱭᱞᱩ ᱧᱮᱯᱮᱞ ᱨᱮᱜᱮ ᱦᱩᱭ ᱟᱠᱟᱱ᱾ ᱟᱫᱚ ᱠᱟᱛᱷᱟ ᱵᱚᱱ ᱢᱟᱲᱟᱝ ᱠᱮᱭᱟ ᱡᱩᱫᱤ ᱱᱟᱯᱟᱭ ᱠᱚᱜᱼᱟ᱾ ᱢᱟᱲᱟᱝ ᱦᱩᱭᱩᱜᱼᱟ ᱛᱚᱵᱮ ᱫᱚ, ᱵᱟᱞᱟ ᱠᱩᱲᱤ᱾ ᱟᱫᱚᱧ ᱦᱚᱦᱚ ᱩᱛᱟᱹᱨ ᱠᱮᱜᱼᱟ᱾ ᱦᱳᱭ, ᱵᱟᱞᱟ ᱠᱚᱲᱟ᱾ ᱛᱚᱵᱮ ᱫᱚ ᱢᱟᱲᱟᱝ ᱥᱮᱱ ᱜᱮ ᱠᱟᱛᱷᱟ ᱠᱚᱫᱚ ᱟᱫᱚ ᱦᱟᱱᱛᱮ ᱜᱮ ᱞᱟᱦᱟ ᱤᱫᱤ ᱦᱩᱭᱩᱜᱼᱟ ᱥᱮ ᱪᱮᱫ ᱵᱤᱱ ᱞᱟᱹᱭ? ᱦᱳᱭ᱾ ᱚᱦᱚ, ᱟᱹᱰᱤ ᱨᱟᱹᱥᱠᱟᱹ᱾ ᱟᱹᱞᱤᱧ ᱵᱷᱟᱹᱵᱤ ᱛᱮᱦᱚᱸ ᱵᱟᱹᱞᱤᱧ ᱵᱷᱟᱹᱵᱤ ᱞᱮᱜᱼᱟ ᱩᱱᱟᱹᱜ ᱞᱟᱜᱮᱱ ᱵᱤᱱ ᱨᱟᱹᱡᱤᱜᱼᱟ ᱢᱮᱱᱛᱮ᱾ ᱚᱦᱚ, ᱟᱫᱚ ᱠᱟᱛᱷᱟ ᱫᱚ ᱦᱩᱭᱩᱜ ᱠᱟᱱᱟ, ᱟᱪᱪᱷᱟ᱾ ᱡᱟᱦᱟᱸ ᱞᱮᱠᱟ ᱟᱹᱵᱤᱱ ᱵᱤᱱ ᱧᱮᱞᱚᱜ ᱠᱟᱱᱟ, ᱦᱮᱸ, ᱟᱫᱚ ᱚᱠᱚᱭ ᱵᱟᱭ ᱨᱮᱵᱮᱱᱟᱭ ᱢᱟᱥᱮ ᱱᱚᱝᱠᱟᱱ ᱠᱟᱛᱷᱟ ᱨᱮ? ᱦᱮᱸ᱾ ᱟᱫᱚ ᱢᱟᱲᱟᱝ ᱠᱷᱚᱡ ᱦᱚᱸ ᱱᱚᱝᱠᱟ ᱫᱚ ᱥᱮᱴᱮᱨ ᱵᱟᱲᱟ ᱟᱠᱟᱱ ᱜᱮᱭᱟ ᱠᱷᱚᱵᱚᱨ ᱠᱚᱫᱚ᱾ ᱟᱫᱚ ᱩᱱᱠᱩ ᱱᱟᱣᱟ ᱯᱮᱲᱟ ᱠᱚᱫᱚ ᱞᱤᱧ ᱢᱟᱱᱟ ᱪᱟᱵᱟ ᱠᱚᱣᱟ᱾ ᱦᱳᱭ᱾ ᱯᱮᱲᱟ ᱠᱚᱠᱚ ᱦᱮᱡ ᱵᱟᱲᱟ ᱞᱮᱱᱟ᱾ ᱯᱩᱨᱟᱹ ᱢᱟᱱᱟ ᱠᱟᱠᱚ ᱵᱤᱱ ᱥᱮ, ᱢᱟᱱᱟ ᱱᱤᱛᱚᱜ ᱢᱟ ᱠᱟᱛᱷᱟ ᱜᱚᱴᱟ ᱩᱛᱟᱹᱨ ᱠᱮᱫ ᱫᱚ᱾ ᱟᱨ ᱟᱹᱵᱤᱱ ᱴᱷᱮᱱ ᱞᱤᱧ ᱯᱷᱟᱭᱞᱤᱝ ᱩᱛᱟᱹᱨᱟ᱾ ᱯᱷᱟᱭᱞᱤᱝ ᱫᱚ ᱵᱟᱝᱟ, ᱯᱷᱟᱭᱞᱤᱝ᱾ ᱪᱮᱫ ᱠᱚ ᱞᱟᱹᱭ ᱫᱚ? ᱢᱟᱱᱮ ᱞᱤᱧ ᱜᱚᱴᱟ ᱠᱮᱜᱼᱟ᱾ ᱦᱳᱭ, ᱜᱚᱴᱟ ᱠᱮᱜᱼᱟ᱾ ᱟᱹᱰᱤ ᱱᱟᱯᱟᱭ, ᱟᱹᱰᱤ ᱱᱟᱯᱟᱭ ᱱᱚᱣᱟ ᱢᱟ᱾ ᱦᱳᱭ, ᱛᱚᱵᱮ ᱵᱟᱞᱟ ᱠᱩᱲᱤ ᱜᱟᱱ ᱟᱠᱟᱱᱟ ᱟᱹᱰᱤ ᱡᱳᱨ᱾ ᱮ ᱵᱟᱞᱟ ᱠᱚᱲᱟ, ᱵᱟᱞᱟ ᱠᱚᱲᱟ, ᱮ ᱵᱟᱞᱟ ᱠᱚᱲᱟ᱾ ᱪᱮᱫ ᱵᱤᱱ ᱩᱭᱦᱟᱹᱨᱚᱜ ᱠᱟᱱᱟ ᱢᱟᱥᱮ ᱢᱟᱥᱮ? ᱟᱪᱪᱷᱟ, ᱟᱹᱵᱤᱱ ᱫᱚ ᱮᱱᱟᱝ ᱠᱷᱚᱱ ᱚᱸᱰᱮ ᱜᱮᱵᱤᱱ ᱛᱤᱸᱜᱩ ᱟᱠᱟᱱᱟ? ᱟᱨ ᱵᱟ ᱪᱮᱛᱟ, ᱮᱱᱟᱝ ᱠᱷᱚᱱ ᱞᱤᱧ ᱞᱟᱹᱭᱟᱵᱤᱱ ᱠᱟᱱᱟ, ᱪᱟᱞᱟᱜ ᱠᱟᱱᱟᱞᱤᱧ ᱵᱟᱞᱟ ᱠᱚᱲᱟ᱾ ᱵᱟᱹᱵᱤᱱ ᱦᱮᱡ ᱟᱠᱟᱱᱟ ᱱᱚᱰᱮ? ᱵᱟᱝᱟ ᱛᱚ᱾ ᱦᱮᱸ, ᱴᱷᱤᱠ ᱜᱮᱭᱟ, ᱴᱷᱤᱠ ᱜᱮᱭᱟ ᱛᱚᱵᱮ, ᱢᱟ ᱛᱚᱵᱮ, ᱦᱮᱸ᱾ ᱦᱮᱸ, ᱦᱮᱸ, ᱦᱮᱸ᱾ ᱦᱮᱥ, ᱪᱮᱫ ᱠᱚᱛᱮᱨᱤᱧ ᱩᱭᱦᱟᱹᱨ ᱡᱚᱝ ᱠᱟᱱᱟ, ᱟᱹᱣᱨᱤ ᱵᱟᱞᱟ ᱠᱩᱲᱤ ᱠᱷᱚᱱ ᱜᱮ ᱵᱟᱝ ᱜᱟᱱ ᱟᱠᱟᱱᱟ᱾ ᱛᱮᱦᱮᱧ ᱫᱚ ᱟᱹᱰᱤ ᱨᱟᱹᱥᱠᱟᱹ ᱫᱤᱱ ᱛᱤᱧ, ᱪᱮᱫᱟᱜ ᱥᱮ ᱛᱤᱱᱟᱹᱜ ᱫᱤᱱ ᱨᱮᱱᱟᱜ ᱟᱥᱟ ᱠᱩᱠᱢᱩ ᱛᱮᱦᱮᱧ ᱯᱩᱨᱟᱹᱣ ᱟᱠᱟᱱ ᱛᱤᱧᱟ᱾ ᱟᱥᱟ ᱞᱮᱫ ᱤᱧ ᱯᱚᱨᱟᱱᱤ ᱜᱤᱧ ᱵᱟᱯᱞᱟᱜᱼᱟ, ᱟᱨᱤᱧ ᱵᱟᱯᱞᱟ ᱩᱛᱟᱹᱨᱮᱱ ᱜᱮᱭᱟ, ᱟᱨ ᱵᱟᱝᱠᱷᱟᱱ ᱫᱚ ᱜᱚᱡ ᱠᱚᱜ ᱟᱹᱧ ᱦᱩᱱᱟᱹᱝ᱾ ᱯᱚᱨᱟᱱᱤ, ᱢᱟᱥᱮ ᱴᱩᱴᱩᱨᱤ ᱫᱚ ᱨᱟᱠᱟᱵ ᱛᱟᱢ ᱠᱟᱹᱴᱤᱡ᱾ ᱟᱢ ᱜᱮ ᱨᱟᱠᱟᱵ ᱛᱤᱧ ᱢᱮᱥᱮ᱾ ᱞᱟᱡᱟᱜ ᱠᱟᱱᱟᱢ ᱵᱟ? ᱢᱟᱥᱮ, ᱢᱟᱥᱮ᱾ ᱮ ᱵᱟᱯ ᱨᱮ, ᱟᱹᱰᱤ ᱪᱚᱨᱚᱠ ᱪᱤᱠᱟᱹᱬ ᱪᱮᱦᱨᱟ᱾ ᱳᱦ, ᱟᱹᱰᱤ ᱠᱩᱥᱤᱧ ᱵᱩᱡᱷᱟᱹᱣ ᱠᱮᱜᱼᱟ᱾ ᱥᱟᱹᱨᱤᱧ ᱞᱟᱹᱭᱮᱜᱼᱟ ᱯᱚᱨᱟᱱᱤ, ᱡᱩᱫᱤ ᱮᱱ ᱦᱤᱞᱳᱜ ᱤᱱ ᱦᱤᱞᱳᱜ ᱡᱩᱫᱤ ᱤᱧ, ᱪᱮᱫ ᱤᱧ ᱞᱟᱹᱭᱟ, ᱞᱟᱡᱟᱣ ᱯᱟᱲᱟ ᱠᱟᱛᱷᱟ, ᱡᱩᱫᱤ ᱚᱱᱟ ᱡᱚᱞ ᱵᱟᱹᱧ ᱧᱩ ᱠᱮᱭᱟ ᱥᱮ, ᱡᱚᱞ? ᱛᱚᱵᱮ ᱫᱚᱧ ᱜᱚᱡ ᱩᱛᱟᱹᱨ ᱠᱚᱜᱼᱟ᱾ ᱵᱟᱢ ᱵᱟᱲᱟᱭᱟ? ᱤᱧ ᱫᱚ ᱵᱤᱥᱤᱧ ᱧᱩ ᱞᱮᱫᱼᱟ᱾ ᱥᱟᱹᱨᱤ? ᱢᱟᱱᱮ ᱵᱷᱟᱹᱜᱤ ᱚᱱᱟ ᱡᱚᱞ ᱛᱟᱦᱮᱸ ᱠᱟᱱ ᱛᱤᱧ ᱵᱟᱧᱪᱟᱣ ᱮᱱᱟ, ᱵᱤᱥ ᱡᱩᱫᱤ ᱛᱟᱦᱮᱸ ᱠᱚᱜ ᱤᱧ ᱜᱚᱡ ᱠᱚᱜᱼᱟ᱾ ᱯᱚᱨᱟᱱᱤ᱾ ᱦᱮᱸ᱾ ᱯᱚᱨᱟᱱᱤ᱾ ᱪᱮᱫ? ᱛᱮᱦᱮᱧ ᱫᱚ ᱯᱩᱭᱞᱩ ᱧᱤᱫᱟᱹ, ᱦᱮᱸ? ᱛᱮᱦᱮᱧ ᱫᱚ ᱠᱟᱹᱴᱤᱡ ᱫᱩᱞᱟᱹᱲ ᱧᱚᱜ ᱟᱞᱟᱝ, ᱦᱳᱭ᱾ ᱦᱳᱭ᱾ ᱟᱹᱰᱤ ᱠᱩᱥᱤ᱾ ᱤᱧ ᱦᱚᱸ ᱵᱟᱲᱟᱭᱟᱢ, ᱩᱱ ᱦᱤᱞᱳᱜ ᱡᱩᱫᱤ ᱟᱢ ᱟᱭᱳ ᱤᱧ ᱵᱟᱵᱟ ᱵᱟᱭ ᱨᱤᱡᱷᱟᱹᱣ ᱠᱮᱭᱟ, ᱤᱧ ᱵᱟᱵᱟ ᱢᱚᱴᱮ ᱦᱚᱸ ᱵᱟᱭ ᱨᱮᱵᱮᱱ ᱠᱚᱜᱼᱟ ᱦᱩᱱᱟᱹᱝ᱾ ᱪᱤᱠᱟᱹᱛᱮ ᱛᱟᱨᱮ ᱨᱤᱡᱷᱟᱹᱣ ᱠᱮᱫᱮᱭᱟᱭ, ᱟᱹᱠᱤᱱ ᱠᱤᱱ ᱵᱟᱲᱟᱭᱟ, ᱚᱱᱟ ᱫᱚ ᱵᱷᱮᱞᱮ ᱨᱮ ᱟᱹᱠᱤᱱᱟᱜ ᱢᱚᱱᱮ᱾ ᱟᱹᱠᱤᱱ ᱠᱤᱱ ᱵᱟᱲᱟᱭᱟ, ᱵᱷᱟᱹᱜᱤ ᱠᱤᱱ ᱨᱮᱵᱮᱱ ᱮᱱᱛᱮ ᱛᱮᱦᱮᱧ ᱟᱞᱟᱝ ᱢᱤᱫ ᱴᱷᱮᱡ, ᱥᱮ ᱵᱟᱝᱟ? ᱱᱚᱜᱼᱚᱭ ᱱᱚᱣᱟ ᱜᱮᱠᱚ ᱢᱮᱛᱟᱜᱼᱟ ᱯᱟᱜᱽᱞᱟ ᱯᱟᱜᱽᱞᱤ ᱫᱩᱞᱟᱹᱲ ᱫᱚ᱾ ᱟᱨ ᱥᱟᱱᱟᱢ ᱠᱚᱞᱤᱧ ᱢᱮᱛᱟᱯᱮ ᱠᱟᱱ ᱛᱟᱵᱚᱱᱟ, ᱟᱹᱞᱤᱧ ᱞᱮᱠᱟ ᱫᱩᱞᱟᱹᱲ ᱨᱮ ᱟᱸᱫᱷᱟ ᱠᱟᱛᱮ, ᱦᱮᱸ, ᱵᱤᱥ ᱫᱚ ᱟᱞᱚᱯᱮ ᱧᱩᱭᱟ᱾ ᱵᱟᱝᱟ, ᱵᱟᱝᱟ, ᱜᱚᱡ ᱫᱚ ᱟᱞᱚᱯᱮ ᱜᱩᱡᱩᱜ ᱛᱟᱵᱚᱱᱟ᱾ ᱵᱟᱧᱪᱟᱣ ᱠᱟᱛᱮ ᱛᱟᱦᱮᱱ ᱯᱮ, ᱟᱭᱳ ᱵᱟᱵᱟ ᱞᱟᱹᱭ ᱟᱠᱚ ᱛᱟᱵᱚᱱ ᱯᱮ᱾ ᱯᱟᱞᱮ ᱪᱚᱝ ᱚᱱᱟ ᱨᱮᱱᱟᱜ ᱦᱚᱨ ᱰᱟᱦᱟᱨ ᱧᱟᱢᱚᱜ ᱜᱮᱭᱟ, ᱡᱟᱦᱟᱸ ᱞᱮᱠᱟ ᱟᱹᱞᱤᱧᱟᱜ᱾ ᱟᱹᱞᱤᱧ᱾ ᱟᱨ ᱡᱩᱫᱤ ᱞᱤᱧ ᱜᱚᱡ ᱠᱚᱜᱼᱟ, ᱛᱚᱵᱮ ᱪᱟᱵᱟ ᱠᱚᱜᱼᱟ᱾ ᱤᱧ ᱫᱩᱧ ᱵᱷᱩᱛ ᱠᱚᱜᱼᱟ, ᱱᱩᱭᱮ ᱪᱤᱠᱟᱹ ᱠᱚᱜᱼᱟ, ᱟᱡ ᱮ ᱵᱟᱲᱟᱭᱟ᱾ ᱤᱧ ᱜᱚᱡ ᱠᱚᱜᱼᱟ ᱦᱩᱱᱟᱹᱝ ᱟᱢ ᱩᱭᱦᱟᱹᱨ ᱩᱭᱦᱟᱹᱨ ᱛᱮᱜᱮ᱾ ᱫᱮᱞᱟ ᱛᱚᱵᱮ, ᱛᱮᱦᱮᱧ ᱞᱟᱝ ᱥᱟᱨ ᱥᱟᱹᱜᱩᱱ ᱠᱟᱜᱼᱟ ᱯᱟᱜᱽᱞᱟ ᱯᱟᱜᱽᱞᱤ ᱫᱩᱞᱟᱹᱲ᱾